ᱠᱚ ᱤᱧ ᱥᱮᱱ ᱠᱷᱚᱱ ᱤᱥᱚᱨᱟᱜ ᱫᱩᱞᱟᱹᱲ ᱤᱧ ᱪᱟᱞ ᱟᱯᱮ ᱠᱟᱱᱟ᱾ ᱟᱨ ᱛᱤᱦᱤᱧ ᱟᱹᱰᱤ ᱫᱤᱱ ᱯᱚᱨᱮ ᱱᱟᱣᱟ ᱵᱷᱤᱰᱤᱭᱳ ᱟᱛᱮᱧ ᱥᱮᱴᱮᱨ ᱮᱱᱟ ᱟᱯᱮ ᱠᱚ ᱥᱟᱢᱟᱝ ᱛᱮ, ᱤᱧ ᱜᱮ ᱩᱠᱤᱞ ᱢᱟᱨᱰᱤ᱾ ᱟᱨ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱞᱮᱠᱷᱟᱱ ᱟᱯᱮᱭᱟᱜ ᱵᱚᱦᱚᱜ ᱩᱵ ᱦᱚᱸ ᱛᱤᱸᱜᱩ ᱫᱟᱲᱮᱭᱟᱛᱟᱯᱮᱭᱟ᱾ ᱛᱚ ᱫᱮᱞᱟ, ᱤᱱᱟᱹ ᱵᱚᱠᱚᱲ ᱵᱚᱠᱚᱲ ᱵᱟᱝ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ! ᱧᱮᱞ ᱠᱮᱫ ᱠᱚᱣᱟ ᱡᱮ ᱱᱩᱠᱩ ᱫᱚ ᱚᱞᱪᱤᱠᱤ ᱞᱤᱯᱤ ᱠᱚ ᱵᱤᱨᱩᱫᱷᱚᱣᱟᱜ ᱠᱟᱱᱟ᱾ ᱡᱟᱦᱟᱸᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞ ᱞᱮᱫ ᱚᱱᱟ ᱚᱞᱪᱤᱠᱤ ᱞᱤᱯᱤ ᱜᱮᱠᱚ ᱵᱤᱨᱩᱫᱷᱚᱣᱟᱜ ᱠᱟᱱᱟ᱾ ᱟᱹᱰᱤ ᱫᱩᱠ ᱜᱮ ᱵᱩᱡᱷᱟᱹᱜᱼᱟ, ᱟᱹᱰᱤ ᱠᱚᱥᱴᱚ ᱜᱮ ᱵᱩᱡᱷᱟᱹᱜᱼᱟ ᱡᱚᱠᱷᱚᱱ ᱜᱮ ᱩᱱᱤ ᱤᱱᱟᱹᱜ ᱢᱮᱦᱱᱚᱛ ᱠᱟᱛᱮ ᱱᱚᱣᱟ ᱚᱞᱪᱤᱠᱤ ᱞᱤᱯᱤ ᱩᱰᱩᱝ ᱞᱮᱫ᱾ ᱛᱚ ᱚᱱᱟᱛᱤᱧ ᱢᱮᱱᱟ, ᱱᱚᱣᱟ ᱫᱷᱟᱹᱨᱛᱤ ᱨᱮᱢ ᱛᱟᱦᱮᱱ ᱠᱷᱟᱱ ᱯᱮᱭᱟ ᱡᱤᱱᱤᱥ ᱨᱮᱫᱚ ᱟᱞᱚᱢ ᱵᱤᱨᱩᱫᱷᱚᱜᱼᱟ, ᱯᱮᱭᱟ ᱵᱤᱥᱚᱭ ᱨᱮᱫᱚ ᱟᱞᱚᱢ ᱵᱤᱨᱩᱫᱷᱚᱜᱼᱟ᱾ ᱢᱮᱱᱠᱷᱟᱱ ᱪᱮᱫ ᱠᱚ ᱚᱱᱟ ᱯᱮᱭᱟ ᱡᱤᱱᱤᱥ ᱫᱚ? ᱚᱱᱟ ᱫᱚ ᱦᱩᱭᱩᱜ ᱠᱟᱱᱟ ᱡᱟᱹᱛᱤ, ᱫᱷᱚᱨᱚᱢ ᱟᱨ ᱵᱷᱟᱥᱟ ᱨᱮᱱᱟᱜ ᱠᱟᱛᱷᱟ᱾ ᱟᱨ ᱛᱤᱦᱤᱧ ᱵᱚᱱ ᱧᱮᱞ ᱧᱟᱢ ᱮᱫᱟ ᱡᱮ ᱱᱩᱠᱩ ᱫᱚ ᱵᱷᱟᱥᱟ ᱨᱮᱱᱟᱜ ᱠᱚ ᱵᱤᱨᱩᱫᱷᱚᱣᱟᱜ ᱠᱟᱱᱟ᱾ ᱪᱮᱫ ᱵᱷᱟᱥᱟ? ᱚᱱᱟ ᱥᱟᱱᱛᱟᱞᱤ ᱵᱷᱟᱥᱟ᱾ ᱚᱠᱚᱭ ᱠᱚᱠᱚ ᱵᱤᱨᱩᱫᱷᱚᱣᱟᱜ ᱠᱟᱱᱟ? ᱥᱟᱱᱛᱟᱞᱤ ᱠᱚᱠᱚ ᱠᱚ ᱵᱤᱨᱩᱫᱷᱚᱣᱟᱜ ᱠᱟᱱᱟ᱾ ᱢᱮᱱᱠᱷᱟᱱ ᱪᱮᱫᱟᱜ ᱠᱚ ᱵᱤᱨᱩᱫᱷᱚᱣᱟᱜ ᱠᱟᱱᱟ? ᱫᱮᱞᱟ ᱵᱚᱱ ᱟᱸᱡᱚᱢᱟ᱾ ᱚᱞᱪᱤᱠᱤ ᱞᱤᱯᱤ ᱟᱯᱮ ᱪᱮᱫ ᱠᱷᱟᱹᱛᱤᱨ ᱯᱮ ᱵᱤᱨᱳᱫᱷ ᱫᱟ? ᱪᱮᱫᱟᱜ ᱠᱤ ᱚᱞᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱯᱮ ᱠᱩᱥᱤᱭᱟᱜ ᱠᱟᱱᱟ ᱥᱮ ᱵᱟᱯᱮ ᱵᱟᱰᱟᱭᱟ ᱛᱤᱦᱤᱧ ᱥᱟᱱᱛᱟᱞᱤ ᱵᱷᱟᱥᱟ ᱚᱞᱪᱤᱠᱤ ᱥᱟᱱᱛᱟᱞ ᱠᱚᱣᱟᱜ ᱠᱟᱱᱟ ᱢᱮᱱᱛᱮ ᱟᱯᱮ ᱥᱟᱱᱛᱟᱞᱤ ᱠᱚᱜᱮ ᱯᱮ ᱵᱤᱨᱩᱫᱷᱟᱜ ᱠᱟᱱᱟ? ᱛᱟᱦᱚᱞᱮ ᱚᱠᱟ ᱵᱷᱟᱥᱟ ᱟᱯᱮ ᱫᱚᱯᱮ ᱠᱩᱥᱤᱭᱟᱜᱼᱟ? ᱟᱹᱰᱤ ᱞᱟᱦᱟ ᱠᱷᱚᱱᱟᱜ ᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱱ᱾ ᱥᱟᱹᱨᱤᱜᱮ, ᱜᱤᱫᱽᱨᱟᱹ ᱠᱷᱚᱱᱟᱜ ᱡᱚᱠᱷᱚᱱ ᱢᱤᱫᱴᱟᱝ ᱡᱤᱱᱤᱥᱮᱢ ᱪᱮᱫᱟ ᱟᱨ ᱚᱱᱟᱢ ᱟᱲᱟᱜ ᱜᱤᱰᱤ ᱠᱟᱜᱼᱟ, ᱟᱹᱰᱤ ᱠᱚᱥᱴᱚ ᱜᱮ ᱵᱩᱡᱷᱟᱹᱜᱼᱟ᱾ ᱟᱨ ᱱᱩᱠᱩ ᱫᱚ ᱥᱟᱹᱨᱤᱜᱮ ᱜᱤᱫᱽᱨᱟᱹ ᱠᱷᱚᱱ ᱜᱮ ᱫᱮᱣᱱᱟᱜᱽᱨᱤ ᱛᱮᱠᱚ ᱚᱞ ᱟᱹᱜᱩ ᱠᱟᱫᱟ᱾ ᱟᱨ ᱛᱤᱦᱤᱧ ᱟᱵᱚ ᱯᱟᱹᱦᱤᱞ ᱥᱮᱫ ᱵᱚᱱ ᱟᱹᱜᱩᱭᱮᱫ ᱠᱚᱣᱟ, ᱢᱟᱱᱮ ᱛᱟᱭᱚᱢ ᱥᱮᱫ ᱵᱚᱱ ᱟᱹᱜᱩᱭᱮᱫ ᱠᱚᱣᱟ᱾ ᱛᱚ ᱚᱱᱟᱛᱮ ᱫᱩᱠ ᱜᱮᱠᱚ ᱵᱩᱡᱷᱟᱹᱣ ᱠᱟᱫᱟ᱾ ᱛᱚ ᱤᱧᱟᱹᱜ ᱢᱮᱱ ᱫᱚ ᱱᱤᱭᱟᱹ ᱠᱟᱱᱟ, ᱯᱟᱹᱴᱷᱩᱣᱟᱹ ᱴᱷᱮᱱ ᱱᱤᱭᱟᱹ ᱜᱮ ᱱᱮᱦᱚᱨ ᱛᱤᱧ ᱡᱮ ᱟᱯᱮ ᱫᱚ ᱫᱮᱣᱱᱟᱜᱽᱨᱤ ᱥᱟᱶ ᱥᱟᱶᱛᱮ ᱚᱞᱪᱤᱠᱤ ᱦᱚᱸ ᱥᱮᱬᱟᱭ ᱯᱮ᱾ ᱟᱵᱚ ᱥᱟᱱᱛᱟᱞᱤ ᱵᱷᱟᱥᱟ ᱟᱵᱚ ᱵᱚᱱ ᱥᱟᱯᱳᱨᱴᱚᱜᱼᱟ, ᱵᱟᱹᱭ ᱵᱟᱹᱭ ᱛᱮ ᱟᱵᱚ ᱵᱚᱱ ᱞᱟᱦᱟ ᱤᱫᱤᱭᱟ᱾ ᱱᱚᱣᱟ ᱫᱚ ᱥᱟᱱᱛᱟᱲ ᱯᱟᱨᱜᱟᱱᱟ ᱫᱚ ᱱᱚᱝᱠᱟ ᱫᱚ ᱵᱟᱝ ᱠᱟᱱᱟ᱾ ᱫᱟᱜ ᱠᱚ ᱚᱞ ᱫᱟ ᱩᱱᱠᱩ, ᱟᱞᱮ ᱯᱟᱲᱦᱟᱣ ᱫᱟ, ᱟᱞᱮ ᱦᱚᱸᱞᱮ ᱵᱟᱲᱟᱭ ᱜᱮᱭᱟ, ᱟᱭᱢᱟ ᱚᱞᱪᱤᱠᱤ ᱠᱚᱲᱟ ᱠᱩᱲᱤ ᱠᱚ ᱵᱟᱲᱟᱭᱟ, ᱩᱱᱠᱩ ᱞᱮ ᱧᱮᱞ ᱫᱟ, ᱟᱞᱮ ᱞᱮ ᱯᱟᱲᱦᱟᱣ ᱫᱟ, ᱦᱚᱲ ᱞᱟᱹᱭ ᱛᱮᱫᱚ ᱵᱟᱝ᱾ ᱫᱟᱜ, ᱟᱵᱚ ᱢᱮᱱ ᱫᱟ ᱫᱟᱜ, ᱩᱱᱠᱩ ᱚᱞ ᱫᱟ ᱫᱟᱜ, ᱫᱟᱜ ᱠᱚ ᱚᱞ ᱫᱟ, ᱫᱟᱜ ᱫᱚ ᱵᱟᱠᱚ ᱚᱞ ᱫᱟ᱾ ᱫᱤᱥᱚᱢ ᱢᱟᱹᱡᱷᱤ ᱫᱟᱭ ᱢᱮᱱᱫᱟ ᱡᱮ ᱚᱞᱪᱤᱠᱤ ᱛᱮᱫᱚ ᱡᱚᱛᱚ ᱥᱯᱚᱥᱴᱚ ᱛᱮᱫᱚ ᱵᱟᱝ ᱚᱞᱚᱜᱼᱟ, ᱡᱮ ᱡᱚᱛᱚ ᱩᱪᱪᱟᱨᱚᱱ ᱫᱚ ᱵᱟᱝ ᱚᱞᱚᱜᱼᱟ᱾ ᱡᱮᱢᱚᱱᱮ ᱢᱮᱱ ᱠᱟᱫᱟ, ᱫᱟᱜ ᱫᱚ ᱵᱟᱝ ᱚᱞᱚᱜ ᱠᱟᱱᱟ, ᱫᱟᱜ ᱚᱞᱚᱜ ᱠᱟᱱᱟ ᱚᱞᱪᱤᱠᱤ ᱛᱮᱫᱚ᱾ ᱛᱚ ᱤᱧᱟᱹᱜ ᱢᱮᱱ, ᱤᱧ ᱡᱚᱠᱷᱚᱱ ᱠᱟᱹᱴᱤᱡ ᱨᱮ ᱤᱧ ᱫᱚ ᱱᱚᱣᱟ ᱚᱞᱪᱤᱠᱤ ᱫᱚᱧ ᱥᱮᱬᱟ ᱠᱟᱫᱟ ᱞᱟᱱᱴᱟ ᱠᱟᱛᱮ᱾ ᱞᱟᱱᱴᱟ ᱠᱟᱛᱮ ᱚᱞᱪᱤᱠᱤ ᱥᱮᱬᱟᱭ ᱞᱟᱹᱜᱤᱫ ᱤᱧ ᱮᱥᱮᱠᱟ ᱛᱮᱧ ᱪᱟᱞᱟᱜ ᱠᱟᱱ ᱛᱟᱦᱮᱱᱚᱜᱼᱟ᱾ ᱟᱨ ᱡᱚᱛᱚ ᱜᱤᱫᱽᱨᱟᱹ ᱠᱚᱠᱚ ᱢᱤᱛᱟᱹᱧᱟ ᱥᱮ ᱢᱚᱦᱟᱥᱚᱭ ᱠᱚᱠᱚ ᱢᱤᱛᱟᱹᱧᱟ ᱡᱮ ᱱᱩᱭ ᱞᱟᱱᱴᱟ ᱜᱤᱫᱽᱨᱟᱹ ᱫᱚᱭ ᱦᱮᱡ ᱮᱱᱟ᱾ ᱢᱮᱱᱠᱷᱟᱱ ᱤᱧᱟᱹᱜ ᱪᱮᱪᱮᱫ ᱞᱟᱹᱜᱤᱫ ᱱᱩᱱᱟᱹᱜ ᱟᱜᱽᱨᱚᱦᱚ ᱛᱟᱦᱮᱸ ᱠᱟᱱ ᱛᱤᱧᱟᱹ, ᱟᱨ ᱚᱲᱟᱜ ᱨᱮ ᱱᱩᱱᱟᱹᱜ ᱨᱮᱸᱜᱮᱡ ᱞᱮ ᱛᱟᱦᱮᱸ ᱠᱟᱱᱟ ᱡᱮ ᱵᱷᱟᱜᱽᱣᱟᱨ ᱞᱟᱹᱜᱤᱫ ᱠᱤᱪᱨᱤᱡ ᱦᱚᱸ ᱵᱟᱝ ᱡᱩᱴᱟᱹᱣᱟᱹᱧ ᱠᱟᱱ ᱛᱟᱦᱮᱱᱟ᱾ ᱛᱚ ᱚᱸᱰᱮᱧ ᱯᱟᱲᱦᱟᱣ ᱤᱧ ᱧᱟᱢ ᱞᱮᱫᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱟᱝ ᱠᱚᱵᱤᱛᱟ ᱛᱟᱦᱮᱸ ᱠᱟᱱᱟ, ᱡᱟᱹᱯᱩᱫ ᱫᱤᱱ᱾ ᱱᱚᱝᱠᱟ ᱚᱞ ᱢᱮᱱᱟᱜᱼᱟ, ᱟᱥᱟᱲ ᱥᱟᱱ ᱡᱟᱹᱯᱩᱫ ᱫᱤᱱ ᱡᱷᱟᱨ ᱡᱷᱟᱨᱮ ᱫᱟᱜ, ᱠᱟᱴ ᱩᱫ ᱢᱟᱫ ᱩᱫ ᱨᱚᱴᱮ ᱫᱚᱠᱚ ᱨᱟᱜ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱫᱟᱜ ᱫᱚ ᱫᱟᱜ ᱜᱮ ᱚᱞ ᱠᱟᱱᱟ, ᱫᱟᱜᱽ ᱫᱚ ᱵᱟᱝ᱾ ᱛᱚ ᱱᱤᱭᱟᱹ ᱫᱟᱜ ᱫᱚ ᱟᱵᱚ ᱧᱩᱭ ᱫᱟᱜ ᱵᱟ ᱠᱚᱞ ᱨᱮ ᱢᱮᱱᱟᱜ ᱚᱱᱟ ᱫᱟᱜ ᱵᱩᱡᱷᱟᱹᱜ ᱠᱟᱱᱟ, ᱟᱨ ᱱᱚᱰᱮᱱᱟᱜ ᱫᱚ ᱵᱩᱡᱷᱟᱹᱜ ᱠᱟᱱᱟ ᱡᱟᱹᱯᱩᱫ ᱫᱤᱱ ᱥᱮᱨᱢᱟ ᱠᱷᱚᱱᱮ ᱫᱟᱜ, ᱚᱱᱟ ᱜᱮ ᱵᱩᱡᱷᱟᱹᱜ ᱠᱟᱱᱟ ᱱᱤᱭᱟᱹ ᱫᱟᱜ ᱫᱚ᱾ ᱛᱚ ᱱᱚᱰᱮ ᱫᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱦᱚᱛ ᱵᱟᱹᱭᱥᱟᱹᱣ ᱠᱟᱱᱛᱮ ᱚᱨᱫᱷᱮᱠ ᱜᱚ ᱵᱟᱹᱭᱥᱟᱹᱣ, ᱜᱚ ᱩᱪᱪᱟᱨᱚᱱ ᱦᱩᱭᱩᱜ ᱠᱟᱱᱟ᱾ ᱛᱚ ᱚᱱᱟᱛᱮ ᱥᱟᱱᱛᱟᱞᱤ ᱵᱷᱟᱥᱟ ᱫᱚ ᱡᱚᱛᱚ ᱜᱮ ᱚᱞᱚᱜᱼᱟ᱾ ᱟᱵᱚ ᱡᱮᱱᱚ ᱢᱩ ᱴᱩᱰᱟᱹᱜ, ᱜᱟᱹᱦᱞᱟᱹ ᱴᱩᱰᱟᱹᱜ, ᱮᱞᱟ, ᱯᱟᱲᱦᱟᱠᱟ, ᱚᱦᱚᱛ, ᱚᱱᱟ ᱠᱚ ᱚᱠᱟ ᱡᱟᱭᱜᱟ ᱠᱚᱨᱮ ᱠᱚ ᱵᱟᱹᱭᱥᱟᱹᱣᱟ, ᱚᱱᱟ ᱡᱟᱭᱜᱟ ᱠᱚᱨᱮ ᱵᱟᱹᱭᱥᱟᱹᱣ ᱨᱮᱱᱟᱜ ᱵᱚᱱ ᱪᱮᱥᱴᱟᱭᱟ ᱟᱨ ᱚᱱᱟ ᱨᱮᱱᱟᱜ ᱩᱪᱪᱟᱨᱚᱱ ᱨᱮᱱᱟᱜ ᱵᱚᱱ ᱪᱮᱥᱴᱟᱭᱟ, ᱛᱟᱦᱚᱞᱮ ᱟᱵᱚ ᱥᱟᱱᱛᱟᱞᱤ ᱵᱷᱟᱥᱟ ᱟᱵᱚ ᱵᱚᱱ ᱪᱮᱫ ᱫᱟᱲᱮᱭᱟᱜᱼᱟ᱾ ᱯᱨᱚᱛᱮᱠᱴᱤ ᱵᱷᱤᱰᱤᱭᱳ ᱨᱮᱧ ᱢᱮᱱ ᱠᱟᱫᱟ ᱡᱮ ᱵᱩᱥᱩᱵ ᱨᱮᱱ ᱦᱚᱲ ᱵᱮᱱᱟᱣ ᱠᱟᱛᱮ ᱨᱟᱯᱟᱜ ᱫᱚ ᱫᱤᱛᱤᱭᱚ ᱥᱚᱛᱤᱫᱟᱦᱚ ᱯᱨᱚᱛᱷᱟ ᱠᱟᱱᱟ ᱢᱮᱱᱛᱮ᱾ ᱟᱨ ᱱᱤᱭᱟᱹ ᱫᱚᱧ ᱵᱤᱨᱩᱫᱷ ᱠᱟᱫᱟ, ᱯᱨᱚᱛᱮᱠᱴᱤ ᱵᱷᱤᱰᱤᱭᱳ ᱨᱮᱯᱮ ᱧᱮᱞ ᱛᱤᱧᱟ᱾ ᱱᱤᱭᱟᱹ ᱫᱚᱧ ᱵᱤᱨᱩᱫᱷ ᱠᱟᱫᱟ᱾ ᱟᱨ ᱛᱤᱦᱤᱧ ᱱᱚᱝᱠᱟ ᱜᱮ ᱱᱩᱠᱩ ᱥᱟᱱᱛᱟᱲᱤ ᱚᱞᱪᱤᱠᱤ ᱵᱟᱠᱚ ᱠᱩᱥᱤᱭᱟᱜ ᱠᱟᱱᱛᱮ ᱚᱠᱚᱭ ᱚᱞᱪᱤᱠᱤ ᱠᱚ ᱥᱚᱢᱚᱨᱛᱷᱚᱱᱟᱜ ᱠᱟᱱ ᱩᱱᱠᱩ ᱠᱚ ᱯᱩᱛᱞᱟᱹ ᱠᱚ ᱡᱮᱨᱮᱫ ᱠᱚᱣᱟ᱾ ᱱᱤᱭᱟᱹ ᱫᱚ ᱤᱧ ᱫᱚ ᱵᱟᱹᱧ ᱠᱩᱥᱤᱭᱟᱜ ᱠᱟᱱᱟ᱾ ᱫᱮᱞᱟ ᱵᱚᱱ ᱧᱮᱞ ᱠᱚᱣᱟ᱾ ᱡᱤᱱᱫᱟᱵᱟᱫ, ᱡᱤᱱᱫᱟᱵᱟᱫ᱾ ᱫᱤᱥᱚᱢ ᱦᱚᱲ ᱠᱚ ᱡᱚᱦᱟᱨ᱾ ᱟᱨ ᱛᱮᱦᱮᱧ ᱱᱚᱣᱟ ᱮᱥᱯᱤ ᱠᱚᱞᱮᱡᱽ ᱨᱳᱰ ᱨᱮ, ᱮᱥᱯᱤ ᱠᱚᱞᱮᱡᱽ ᱥᱟᱢᱱᱮ ᱨᱮ ᱮᱠᱮᱱ ᱠᱮᱢᱨᱟ ᱯᱮ ᱧᱮᱞᱮᱫ ᱠᱚ ᱮᱠᱮᱱ ᱯᱟᱲᱦᱟᱜ ᱠᱩᱲᱤ ᱠᱚᱲᱟ ᱠᱟᱱᱟ ᱠᱚ᱾ ᱟᱨ ᱛᱮᱦᱮᱧ ᱫᱚ ᱯᱩᱛᱞᱟ ᱞᱮ ᱡᱮᱨᱮᱫ ᱠᱮᱫ ᱛᱟᱠᱚᱣᱟ, ᱛᱤᱱᱟᱹᱜ ᱚᱞᱪᱤᱠᱤ ᱥᱚᱢᱚᱨᱛᱷᱚᱠ ᱢᱮᱱᱟᱜ ᱠᱚᱣᱟ ᱩᱱᱠᱩᱣᱟᱜ ᱯᱩᱛᱞᱟ ᱞᱮ ᱫᱚᱦᱚᱱ ᱠᱮᱫᱟ᱾ ᱟᱨ ᱯᱩᱛᱞᱟ ᱱᱚᱣᱟ ᱤᱭᱟᱹ ᱛᱮᱞᱮ ᱫᱚᱦᱚᱱ ᱠᱮᱫᱟ᱾ ᱥᱟᱱᱛᱟᱞᱤ ᱵᱷᱟᱥᱟ ᱵᱟᱢ ᱠᱩᱥᱤᱭᱟᱜ ᱠᱟᱱᱟ ᱛᱚ ᱪᱮᱫᱟᱜ ᱮᱢ ᱵᱤᱨᱩᱫᱷᱚᱣᱟᱜ ᱠᱟᱱᱟ? ᱟᱢ ᱵᱟᱢ ᱠᱩᱥᱤᱭᱟᱜ ᱛᱮ ᱥᱟᱱᱟᱢ ᱦᱚᱲ ᱜᱮ ᱵᱟᱠᱚ ᱠᱩᱥᱤᱭᱟᱜᱼᱟ? ᱟᱨ ᱠᱤᱪᱷᱩ ᱠᱤᱪᱷᱩ ᱦᱚᱲ ᱠᱚ ᱢᱮᱱᱫᱟ ᱡᱮ ᱱᱩᱠᱩ ᱫᱚ ᱠᱷᱨᱤᱥᱴᱟᱱ ᱜᱮᱠᱚ ᱵᱤᱨᱩᱫᱷᱚᱣᱟᱜ ᱠᱟᱱᱟ᱾ ᱢᱤᱫᱴᱟᱝ ᱢᱮᱱᱟᱭᱟ, ᱩᱱᱤ ᱢᱮᱱᱫᱟ ᱠᱷᱨᱤᱥᱴᱟᱱ ᱜᱮ ᱫᱷᱩᱢᱟᱹ ᱛᱮ ᱠᱚᱣᱟ, ᱠᱷᱨᱤᱥᱴᱟᱱ ᱜᱮᱠᱚ ᱱᱤᱭᱟᱹ ᱫᱚ ᱟᱱᱫᱳᱞᱚᱱ ᱫᱚᱠᱚ ᱤᱭᱟᱹ ᱠᱟᱫᱟ᱾ ᱚᱠᱚᱭ ᱟᱱᱫᱳᱞᱚᱱ ᱫᱟᱭ ᱩᱱᱠᱩ ᱵᱚᱱ ᱧᱮᱞ ᱠᱚᱣᱟ᱾ ᱟᱨᱦᱚᱸ ᱯᱮᱭᱟ ᱵᱚᱦᱚᱜ ᱦᱚᱲ, ᱩᱱᱤ ᱢᱮᱱᱫᱟ ᱧᱩᱛᱩᱢᱮᱢ ᱞᱟᱹᱭᱟᱭ ᱠᱷᱟᱡ ᱵᱚᱞᱮ ᱩᱱᱤ ᱫᱚ ᱡᱟᱹᱛᱤ ᱦᱚᱸᱭ ᱵᱩᱡᱷᱟᱹᱣ ᱴᱷᱤᱠ ᱛᱟᱢᱟ ᱟᱨ ᱩᱱᱤ ᱫᱚ ᱫᱷᱚᱨᱚᱢ ᱦᱚᱸᱭ ᱵᱩᱡᱷᱟᱹᱣ ᱴᱷᱤᱠ ᱛᱟᱢᱟ, ᱪᱮᱫ ᱫᱷᱚᱨᱚᱢ ᱨᱮᱱ ᱠᱟᱱᱟᱢ, ᱪᱮᱫ ᱡᱟᱹᱛᱤ ᱨᱮᱱ ᱠᱟᱱᱟᱢ᱾ ᱫᱮᱞᱟ ᱵᱚᱱ ᱧᱮᱞᱮᱭᱟ᱾ ᱧᱩᱛᱩᱢ ᱨᱮᱜᱮ ᱢᱟ ᱜᱟᱲᱵᱟᱲ ᱢᱮᱱᱟᱜᱼᱟ ᱱᱩᱠᱩ᱾ ᱱᱩᱭ ᱟᱯᱥᱟᱨᱟ, ᱱᱚᱣᱟ ᱫᱚ ᱚᱠᱚᱭᱟᱜ ᱧᱩᱛᱩᱢ ᱦᱩᱭ ᱫᱟᱲᱮᱭᱟᱜᱼᱟ? ᱪᱮᱫ ᱞᱮᱠᱟᱱᱟᱜ ᱧᱩᱛᱩᱢ ᱦᱩᱭ ᱫᱟᱲᱮᱭᱟᱜᱼᱟ? ᱟᱯᱥᱟᱨᱟ, ᱟᱯᱥᱟᱨᱟ ᱫᱚ ᱚᱠᱚᱭᱟᱜ ᱧᱩᱛᱩᱢ ᱦᱩᱭ ᱫᱟᱲᱮᱭᱟᱜᱼᱟ? ᱟᱯᱥᱟᱨᱟ ᱫᱚ ᱢᱩᱥᱞᱟᱹᱣᱟᱜ ᱧᱩᱛᱩᱢ ᱦᱩᱭ ᱫᱟᱲᱮᱭᱟᱜᱼᱟ᱾ ᱟᱯᱥᱟᱨᱟ ᱢᱩᱨᱢᱩ᱾ ᱡᱟᱦᱟᱸ ᱛᱤᱱᱟᱹᱜ ᱱᱩᱠᱩ ᱠᱚ ᱞᱟᱹᱭᱫᱟ, ᱠᱚᱣᱟᱜ ᱧᱩᱛᱩᱢ ᱨᱮᱜᱮ ᱢᱟ ᱜᱟᱲᱵᱟᱲ ᱢᱮᱱᱟᱜᱼᱟ᱾ ᱱᱩᱠᱩ ᱧᱩᱛᱩᱢ ᱨᱮᱜᱮ ᱢᱟ ᱢᱩᱥᱞᱟᱹ ᱢᱩᱥᱞᱟᱹ ᱢᱮᱥᱟ ᱢᱮᱱᱟᱜᱼᱟ᱾ ᱱᱩᱠᱩᱣᱟᱜ ᱧᱩᱛᱩᱢ ᱨᱮᱜᱮ ᱜᱟᱲᱵᱟᱲ ᱢᱮᱱᱟᱜᱼᱟ, ᱱᱩᱠᱩ ᱤᱥᱟᱹᱭ᱾ ᱟᱸᱡᱚᱢ ᱠᱮᱫᱮᱭᱟ ᱜᱟᱛᱮ ᱠᱚ, ᱱᱩᱭ ᱯᱮᱭᱟ ᱵᱚᱦᱚᱜ ᱫᱟᱫᱟ ᱪᱮᱫ ᱮ ᱢᱮᱱ ᱠᱮᱫᱟ? ᱡᱮ ᱱᱩᱭ ᱫᱚ ᱧᱩᱛᱩᱢᱮᱢ ᱞᱟᱹᱭᱟᱭ ᱠᱷᱟᱱ ᱥᱮ ᱧᱩᱛᱩᱢᱮ ᱧᱮᱞ ᱞᱮᱠᱷᱟᱱ ᱵᱚᱞᱮ ᱟᱢ ᱚᱠᱟ ᱡᱟᱹᱛᱤ ᱨᱮᱱ ᱦᱚᱲ ᱠᱟᱱᱟᱢ, ᱚᱠᱟ ᱫᱷᱚᱨᱚᱢ ᱨᱮᱱ ᱦᱚᱲ ᱠᱟᱱᱟᱢ, ᱥᱟᱱᱟᱢᱟᱜ ᱮ ᱵᱟᱰᱟᱭ ᱧᱟᱢᱟ᱾ ᱟᱨᱮ, ᱵᱷᱟᱥᱟ ᱞᱤᱭᱮ ᱠᱚ ᱟᱱᱫᱳᱞᱚᱱ ᱠᱟᱫᱟ, ᱵᱷᱟᱥᱟ ᱞᱤᱭᱮ ᱨᱚᱲ ᱢᱮ᱾ ᱫᱷᱚᱨᱚᱢ ᱫᱚ ᱪᱮᱫᱟᱜ ᱮᱢ ᱟᱹᱜᱩᱭᱮᱫᱟ? ᱱᱚᱝᱠᱟ ᱢᱟᱹᱫ ᱢᱟᱹᱫ ᱤᱭᱩᱴᱩᱵᱽ ᱨᱮ ᱟᱞᱚᱢ ᱨᱚᱲᱟ᱾ ᱟᱢ ᱧᱩᱛᱩᱢ ᱧᱮᱞ ᱠᱟᱛᱮ ᱵᱚᱞᱮᱢ ᱵᱩᱡᱷᱟᱹᱣ ᱧᱟᱢᱟ ᱥᱟᱞᱠᱷᱟᱱ ᱫᱚ ᱪᱤᱞᱤ ᱠᱟᱱᱟᱭ᱾ ᱥᱟᱨᱩᱠ ᱠᱷᱟᱱ, ᱟᱢᱤᱨ ᱠᱷᱟᱱ, ᱥᱟᱞᱢᱟᱱ ᱠᱷᱟᱱ, ᱟᱨ ᱥᱟᱞᱠᱷᱟᱱ ᱫᱚ ᱪᱮᱫ ᱠᱟᱱᱟ? ᱩᱱᱤ ᱫᱚ ᱢᱩᱥᱞᱟᱹ ᱵᱟᱭ ᱯᱟᱲᱟᱣ ᱞᱮᱱᱟ? ᱦᱮᱸ ᱜᱟᱛᱮ ᱠᱚ, ᱱᱩᱭ ᱦᱚᱸ ᱢᱩᱥᱞᱟᱹ ᱠᱟᱱᱟᱭ ᱢᱮᱱᱛᱮ ᱱᱩᱭ ᱯᱮᱭᱟ ᱵᱚᱦᱚᱜ ᱫᱟᱫᱟ ᱜᱮ ᱯᱨᱚᱢᱟᱱ ᱫᱟ᱾ ᱛᱚ ᱱᱤᱭᱟᱹ ᱵᱷᱤᱰᱤᱭᱳ ᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱜᱟᱛᱮ ᱠᱚ? ᱟᱯᱮ ᱞᱟᱭᱤᱠ ᱟᱜ ᱯᱮ, ᱠᱚᱢᱮᱱᱴ ᱟᱜ ᱯᱮ, ᱪᱮᱫ ᱞᱮᱠᱟ ᱯᱮ ᱵᱩᱡᱷᱟᱹᱣ ᱠᱮᱫᱟ᱾ ᱟᱨ ᱥᱟᱵᱥᱠᱨᱟᱭᱤᱵ ᱫᱚᱦᱚ ᱠᱟᱜ ᱯᱮ, ᱱᱚᱝᱠᱟ ᱜᱮ ᱟᱨᱦᱚᱸ ᱵᱷᱤᱰᱤᱭᱳᱧ ᱟᱹᱜᱩᱭᱮᱫᱟ᱾ ᱟᱯᱮ ᱛᱟᱺᱜᱤ ᱨᱮ ᱛᱟᱦᱮᱱ ᱯᱮ᱾ ᱵᱷᱤᱰᱤᱭᱳ ᱦᱟᱸᱰᱮ ᱱᱚᱰᱮ ᱥᱮᱭᱟᱨ ᱯᱮ, ᱡᱮᱱᱚ ᱟᱯᱮ ᱨᱮᱱ ᱜᱟᱛᱮ ᱠᱚᱠᱚ ᱵᱟᱰᱟᱭ ᱧᱟᱢ ᱫᱟᱲᱮᱭᱟᱜ᱾ ᱛᱚ ᱤᱧᱟᱹᱜ ᱨᱤᱠᱩᱭᱮᱥᱴ, ᱤᱧᱟᱹᱜ ᱟᱯᱮ ᱴᱷᱮᱱ ᱱᱮᱦᱚᱨ ᱛᱟᱦᱮᱱ ᱠᱟᱱᱟ, ᱚᱠᱟ ᱥᱟᱯᱳᱨᱴ ᱡᱟᱭᱜᱟ ᱨᱮ ᱚᱱᱟ ᱫᱚᱵᱚᱱ ᱥᱟᱯᱳᱨᱴᱟᱜ ᱢᱟ, ᱚᱠᱟ ᱵᱤᱨᱳᱫᱷ ᱡᱟᱭᱜᱟ ᱨᱮ ᱚᱱᱟ ᱫᱚᱵᱚᱱ ᱵᱤᱨᱳᱫᱷᱟᱜ ᱢᱟ᱾ ᱢᱟ ᱛᱟᱦᱞᱮ ᱱᱚᱰᱮ ᱜᱮ ᱤᱧ ᱥᱮᱱ ᱠᱷᱚᱱ ᱡᱚᱛᱚ ᱠᱚ ᱡᱚᱦᱟᱨ᱾